ᱟᱫᱚ ᱚᱱᱮ ᱵᱟᱯᱞᱟ ᱥᱟᱹᱨᱭᱟᱹᱣ ᱞᱮᱱᱠᱷᱟᱱ ᱜᱮ, ᱡᱟᱦᱟᱸ ᱥᱤᱸᱫᱽᱨᱟᱹ ᱫᱟᱱ ᱠᱚ ᱢᱮᱛᱟᱜ ᱠᱟᱱᱟ, ᱚᱱᱟ ᱦᱩᱭ ᱞᱮᱱᱠᱷᱟᱱ ᱜᱮ ᱟᱫᱚ ᱤᱱᱟᱹ ᱛᱟᱭᱚᱢ ᱫᱚ ᱟᱫᱚ ᱠᱚᱲᱟ ᱦᱚᱯᱚᱱ ᱟᱨ ᱠᱩᱲᱤ ᱦᱚᱯᱚᱱ ᱫᱚ ᱠᱩᱲᱤ ᱦᱚᱯᱚᱱᱟᱜ ᱚᱲᱟᱜ ᱛᱮᱠᱚ ᱟᱫᱮᱨ ᱠᱤᱱᱟ᱾ ᱛᱚ ᱚᱱᱟ ᱟᱫᱮᱨ ᱨᱮᱭᱟᱜ ᱦᱚᱸ ᱟᱹᱰᱤ ᱟᱭᱢᱟ ᱟᱹᱨᱤᱪᱟᱹᱞᱤ ᱢᱮᱱᱟᱜᱼᱟ᱾ ᱥᱩᱱᱩᱢ ᱥᱟᱥᱟᱝ ᱮᱢᱟᱱ ᱛᱮᱭᱟᱜ ᱠᱚᱛᱮ ᱩᱱᱠᱤᱱ ᱫᱚᱠᱚ ᱚᱡᱚᱜ ᱟᱫᱮᱨ ᱠᱤᱱᱟ, ᱴᱩᱠ ᱥᱤᱸᱜᱟᱲᱟ ᱛᱮ᱾ ᱟᱫᱚ ᱤᱱᱟᱹ ᱯᱚᱨᱮ ᱫᱚ ᱤᱱᱠᱟ ᱛᱮᱜᱮ ᱥᱮᱛᱟᱜᱚᱜᱼᱟ᱾ ᱟᱨ ᱥᱮᱛᱟᱜᱚᱜ ᱞᱟᱦᱟ ᱩᱱᱠᱩ ᱠᱚᱲᱟ ᱥᱮᱫ ᱨᱮᱱ ᱠᱚᱲᱟ ᱦᱚᱯᱚᱱ ᱡᱟᱦᱟᱸᱭ ᱫᱚ ᱩᱱᱠᱩ ᱜᱤᱨᱦᱟᱹ ᱟᱨ ᱠᱩᱲᱤ ᱦᱚᱯᱚᱱ ᱥᱮᱫ ᱨᱮᱱ ᱦᱚᱸ ᱡᱟᱦᱟᱸᱭ ᱜᱤᱨᱦᱟᱹ ᱠᱚ ᱢᱮᱛᱟ ᱵᱚᱱᱟ, ᱚᱱᱛᱮ ᱫᱚ ᱜᱚᱜᱚ ᱡᱚᱱᱟ ᱦᱚᱸ ᱟᱨ ᱵᱟᱵᱟ ᱡᱚᱱᱟ ᱡᱚᱛᱚ ᱠᱚ ᱢᱤᱯᱞᱟᱹᱣ ᱛᱮ ᱠᱚ ᱧᱩ ᱡᱚᱢ ᱨᱮᱭᱟᱜ ᱠᱚ ᱠᱩᱨᱩᱢᱩᱴᱩᱭᱟ᱾ ᱪᱮᱫᱟᱜ ᱠᱚ ᱱᱤᱭᱟᱹ ᱫᱚᱠᱚ ᱧᱩ ᱡᱚᱢᱟ? ᱚᱱᱟ ᱫᱚ ᱦᱩᱭᱩᱜ ᱠᱟᱱᱟ, ᱦᱟᱱᱮ ᱠᱚᱲᱟ ᱦᱚᱯᱚᱱ ᱟᱨ ᱠᱩᱲᱤ ᱦᱚᱯᱚᱱᱟᱜ ᱚᱲᱟᱜ ᱨᱮ ᱡᱟᱦᱟᱸ ᱦᱤᱞᱳᱜ ᱠᱚ ᱫᱚᱠᱚ ᱢᱟᱸᱰᱣᱟᱭᱟ, ᱤᱱ ᱦᱤᱞᱳᱜ ᱧᱤᱫᱟᱹ ᱨᱮᱜᱮ ᱩᱱᱠᱩ ᱫᱚ ᱵᱮᱞᱟ ᱟᱹᱣᱨᱤ ᱨᱟᱠᱟᱵᱚᱜ ᱨᱮᱜᱮ ᱠᱚ ᱡᱚᱢᱟ᱾ ᱟᱨ ᱤᱱᱟᱹ ᱛᱟᱭᱚᱢ ᱫᱚ ᱛᱤᱱ ᱦᱟᱹᱵᱤᱡ ᱛᱮ ᱩᱱᱠᱤᱱ ᱠᱚᱲᱟ ᱦᱚᱯᱚᱱ ᱟᱨ ᱠᱩᱲᱤ ᱦᱚᱯᱚᱱᱟᱜ ᱡᱟᱦᱟᱸ ᱵᱟᱯᱞᱟ ᱵᱟᱝ ᱦᱩᱭ ᱟᱠᱟᱱᱟ, ᱩᱱ ᱦᱟᱹᱵᱤᱡ ᱛᱮ ᱩᱱᱠᱩ ᱫᱚ ᱨᱮᱸᱜᱮᱡ ᱛᱮᱠᱚ ᱛᱟᱦᱮᱱᱟ, ᱡᱟᱦᱟᱸ ᱵᱚᱱ ᱢᱮᱛᱟᱜ ᱠᱟᱱᱟ ᱩᱯᱟᱹᱥ᱾ ᱟᱫᱚ ᱚᱱᱟ ᱥᱟᱹᱜᱩᱱ ᱵᱟᱯᱞᱟ ᱦᱩᱭ ᱞᱮᱱᱠᱷᱟᱱ ᱜᱮ ᱟᱫᱚ ᱩᱱᱠᱩ ᱫᱚ ᱧᱩ ᱡᱚᱢ ᱨᱮᱭᱟᱜ ᱠᱚ ᱠᱩᱨᱩᱢᱩᱴᱩᱭᱟ᱾ ᱪᱮᱫᱟᱜ ᱥᱮ ᱦᱟᱱᱮ ᱩᱱ ᱦᱟᱹᱵᱤᱡ ᱨᱮᱸᱜᱮᱡ ᱛᱮ ᱢᱮᱱᱟᱜ ᱠᱚᱣᱟ, ᱚᱱᱟᱛᱮ ᱠᱚᱲᱟ ᱦᱚᱯᱚᱱ ᱥᱮᱫ ᱨᱮᱱ ᱩᱱᱠᱩ ᱟᱯᱟᱛ ᱛᱮᱫ ᱛᱟᱠᱚ ᱟᱨ ᱠᱩᱲᱤ ᱦᱚᱯᱚᱱ ᱥᱮᱫ ᱨᱮᱱ ᱩᱱᱠᱩ ᱮᱸᱜᱟᱛ ᱟᱯᱟᱛ ᱡᱚᱛᱚ ᱠᱚᱛᱮ ᱟᱫᱚ ᱟᱹᱰᱤ ᱨᱟᱹᱥᱠᱟᱹ ᱟᱛᱮ ᱠᱚ ᱩᱯᱨᱩᱢᱚᱜᱼᱟ ᱟᱨ ᱠᱚ ᱧᱩ ᱡᱚᱢ ᱨᱮᱭᱟᱜ ᱠᱚ ᱠᱩᱨᱩᱢᱩᱴᱩᱭᱟ᱾ ᱟᱫᱚ ᱤᱱᱟᱹ ᱨᱮᱦᱚᱸ ᱟᱹᱰᱤ ᱟᱭᱢᱟ ᱨᱤᱛᱤ ᱱᱤᱛᱤ ᱢᱮᱱᱟᱜᱼᱟ᱾ ᱫᱟᱹᱛᱟᱹᱱᱤ ᱠᱚᱠᱚ ᱮᱢᱟ ᱠᱚᱣᱟ, ᱫᱟᱜ ᱠᱚᱠᱚ ᱮᱢᱟ ᱠᱚᱣᱟ᱾ ᱤᱱᱟᱹ ᱛᱟᱭᱚᱢ ᱟᱫᱚ ᱫᱟᱠᱟ ᱠᱚᱠᱚ ᱮᱢᱟ ᱠᱚᱣᱟ, ᱚᱱᱟ ᱠᱚ ᱮᱯᱮᱢᱚᱜᱼᱟ ᱠᱚ, ᱢᱚᱡᱽ ᱜᱮᱠᱚ ᱰᱚᱵᱚᱜ ᱡᱚᱝᱚᱜᱼᱟ᱾ ᱤᱱᱟᱹ ᱛᱟᱭᱚᱢ ᱟᱫᱚ ᱠᱚ ᱫᱮᱞᱟ ᱡᱚᱝᱚᱜᱼᱟ ᱟᱨ ᱠᱚ ᱡᱚᱢᱟ᱾ ᱟᱪᱪᱷᱟ, ᱚᱱᱟ ᱠᱚ ᱧᱩ ᱡᱚᱢ, ᱚᱱᱟ ᱫᱚᱠᱚ ᱢᱮᱛᱟᱜ ᱠᱟᱱᱟ ᱵᱟᱞᱟᱭᱟ ᱧᱩ ᱡᱚᱢ᱾ ᱫᱚ ᱚᱱᱟ ᱵᱟᱞᱟᱭᱟ ᱧᱩ ᱡᱚᱢ ᱦᱩᱭ ᱞᱮᱱᱠᱷᱟᱱ ᱜᱮ ᱟᱫᱚ ᱤᱱᱟᱹ ᱛᱟᱭᱚᱢ ᱫᱚ ᱦᱤᱡᱩᱜᱼᱟ ᱩᱴᱤ ᱵᱟᱹᱭᱥᱤ᱾ ᱩᱴᱤ ᱵᱟᱹᱭᱥᱤ ᱫᱚ ᱠᱚ ᱢᱮᱛᱟᱜᱼᱟ, ᱚᱱᱟ ᱫᱚ ᱠᱩᱲᱤ ᱚᱲᱟᱜ ᱟᱨ ᱠᱚᱲᱟ ᱚᱲᱟᱜ ᱱᱤᱭᱟᱹ ᱠᱤᱪᱷᱩ ᱢᱟᱱᱮ ᱠᱟᱹᱴᱤᱡ ᱢᱟᱱᱮ ᱞᱮᱱᱫᱮᱱ ᱢᱮᱱᱟᱜ ᱛᱟᱠᱚᱣᱟ ᱯᱟᱭᱥᱟ ᱴᱟᱠᱟ ᱨᱮᱭᱟᱜ᱾ ᱞᱮᱱᱫᱮᱱ ᱫᱚ ᱪᱮᱫ ᱞᱮᱠᱟ? ᱡᱮᱢᱚᱱ ᱠᱚ ᱢᱮᱛᱟᱜ ᱠᱟᱱᱟ ᱡᱮᱢᱚᱱ ᱠᱚ ᱢᱮᱛᱟᱜ ᱠᱟᱱᱟ, ᱠᱩᱲᱤ ᱦᱚᱯᱚᱱ ᱥᱮᱫ ᱨᱮᱱ ᱠᱚ ᱠᱷᱚᱡᱚᱜᱼᱟ ᱠᱮᱞᱟᱯ ᱪᱟᱸᱫᱟ, ᱛᱟᱨᱯᱚᱨ ᱥᱟᱥᱟᱝ ᱪᱷᱟᱰᱟᱱᱤ, ᱛᱤᱛᱨᱤ ᱠᱩᱲᱤ, ᱢᱟᱹᱡᱷᱤ ᱩᱴᱷᱟᱹᱣ, ᱱᱚᱜᱼᱚ ᱱᱚᱝᱠᱟ ᱠᱤᱪᱷᱩ ᱞᱮᱠ ᱢᱮᱱᱟᱜᱼᱟ᱾ ᱟᱫᱚ ᱚᱱᱟ ᱠᱚ ᱠᱟᱹᱴᱤᱡ ᱠᱟᱹᱴᱤᱡ ᱯᱟᱭᱥᱟ ᱠᱟᱱ ᱜᱮᱭᱟ, ᱢᱮᱱᱠᱷᱟᱱ ᱚᱱᱟᱜᱮ ᱟᱫᱚ ᱥᱮᱨᱮᱧ ᱟᱛᱮ ᱠᱚ ᱮᱯᱮᱢᱚᱜᱼᱟ᱾ ᱟᱫᱚ ᱚᱱᱟ ᱨᱮᱦᱚᱸ ᱟᱹᱰᱤ ᱟᱭᱢᱟ ᱥᱮᱨᱮᱧ ᱜᱮ ᱢᱮᱱᱟᱜᱼᱟ᱾ ᱟᱫᱚ ᱚᱱᱟ ᱥᱮᱨᱮᱧ ᱦᱚᱛᱮ ᱛᱮᱠᱚ ᱮᱯᱮᱢᱚᱜᱼᱟ᱾ ᱟᱨ ᱤᱱᱟᱹ ᱛᱟᱞᱟᱛᱮ ᱦᱟᱺᱰᱤ ᱠᱚᱠᱚ ᱧᱩᱭᱟ, ᱦᱟᱨᱢᱚᱱᱤ ᱠᱚ ᱛᱟᱦᱮᱱᱟ, ᱛᱤᱨᱭᱳ ᱠᱚ ᱛᱟᱦᱮᱱᱟ, ᱚᱱᱟ ᱠᱚ ᱚᱨᱚᱝᱟ ᱟᱨ ᱨᱟᱹᱥᱠᱟᱹ ᱠᱚ ᱠᱷᱮᱢᱟᱣᱟ᱾ ᱟᱫᱚ ᱤᱱᱟᱹ ᱠᱚ ᱦᱩᱭ ᱞᱮᱱᱠᱷᱟᱱ ᱟᱫᱚ ᱩᱱᱠᱩ ᱠᱩᱲᱤ ᱦᱚᱯᱚᱱ ᱥᱮ ᱩᱱᱠᱩ ᱜᱚᱜᱚ ᱡᱚᱱᱟ ᱠᱚ, ᱩᱱᱠᱩ ᱦᱚᱸ ᱩᱱᱠᱩ ᱵᱟᱞᱟᱭᱟ ᱱᱟᱣᱟ ᱱᱟᱣᱟ ᱠᱚ ᱦᱩᱭᱩᱜᱼᱟ᱾ ᱟᱨ ᱛᱚᱠᱷᱚᱱ ᱩᱱᱠᱩ ᱦᱚᱸ ᱩᱱᱠᱩ ᱥᱟᱛᱮ ᱠᱚ ᱨᱟᱹᱥᱠᱟᱹᱜᱼᱟ ᱛᱩᱢᱫᱟᱜ ᱟᱛᱮ᱾ ᱟᱫᱚ ᱤᱱᱟᱹ ᱢᱩᱪᱟᱹᱫ ᱞᱮᱱᱠᱷᱟᱱ ᱜᱮ ᱟᱫᱚ ᱵᱤᱫᱟᱹᱜ ᱥᱮᱫ ᱠᱚ ᱠᱩᱨᱩᱢᱩᱴᱩᱭᱟ᱾ ᱤᱱᱟᱹ ᱞᱟᱦᱟ ᱨᱮᱦᱚᱸ ᱟᱨᱦᱚᱸ ᱪᱚᱞᱤᱛ ᱢᱮᱱᱟᱜ ᱛᱟᱵᱚᱱᱟ, ᱚᱱᱟ ᱦᱚᱸ ᱟᱵᱚ ᱫᱤᱱᱟᱡᱽᱯᱩᱨ ᱨᱮᱜᱮᱧ ᱧᱮᱞ ᱟᱠᱟᱫᱼᱟ ᱡᱮ ᱡᱚᱛᱚ ᱡᱟᱭᱜᱟ ᱨᱮᱫᱚ ᱵᱟᱹᱱᱩᱜ ᱟᱹᱱᱤᱡᱼᱟ, ᱡᱟᱦᱟᱸ ᱫᱚᱠᱚ ᱢᱮᱛᱟᱜ ᱠᱟᱱᱟ ᱜᱤᱰᱤ ᱪᱤᱢᱟᱹᱲᱟ᱾ ᱜᱤᱰᱤ ᱪᱤᱢᱟᱹᱲᱟ ᱫᱚ ᱪᱮᱫ ᱞᱮᱠᱟᱱ ᱡᱤᱱᱤᱥ ᱠᱟᱱᱟ? ᱚᱱᱟ ᱫᱚ ᱟᱛᱳ ᱢᱟᱱᱮ ᱯᱮᱲᱟ ᱯᱟᱹᱣᱲᱟᱹ ᱠᱚ, ᱡᱟᱦᱟᱸᱭ ᱠᱚ ᱱᱮᱣᱛᱟ ᱟᱠᱟᱫ ᱠᱚᱣᱟ, ᱫᱚᱥ ᱠᱚ ᱤᱭᱟᱹ ᱠᱚ, ᱩᱱᱠᱩ ᱦᱮᱡ ᱠᱟᱛᱮ ᱩᱱᱠᱤᱱ ᱱᱟᱣᱟ ᱡᱟᱶᱟᱭ ᱱᱟᱣᱟ ᱵᱟᱹᱦᱩ ᱠᱚ ᱟᱥᱤᱨᱵᱟᱫᱽ ᱠᱤᱱᱟ, ᱚᱱᱟ ᱥᱟᱶᱛᱮ ᱠᱤᱪᱷᱩ ᱱᱟᱣᱟ ᱡᱤᱱᱤᱥ ᱠᱚ ᱛᱤ ᱨᱮᱠᱚ ᱪᱟᱞ ᱟᱹᱠᱤᱱᱟ᱾ ᱱᱚᱜᱼᱚ ᱱᱤᱭᱟᱹ ᱠᱚ ᱢᱮᱛᱟᱜ ᱠᱟᱱᱟ ᱜᱤᱰᱤ ᱪᱤᱢᱟᱹᱲᱟ ᱫᱚ᱾ ᱟᱫᱚ ᱤᱱᱟᱹ ᱪᱟᱵᱟ ᱞᱮᱱᱠᱷᱟᱱ ᱜᱮ ᱟᱫᱚ ᱨᱟᱭᱵᱟᱨ ᱵᱩᱰᱷᱤ ᱫᱚ ᱵᱤᱫᱟᱹᱜ ᱨᱮᱭᱟᱜ ᱮ ᱠᱩᱨᱩᱢᱩᱴᱩᱭᱟ᱾ ᱟᱫᱚ ᱠᱷᱟᱱ ᱜᱮ ᱛᱚᱠᱷᱚᱱ ᱩᱱᱠᱩ ᱠᱩᱲᱤ ᱦᱚᱯᱚᱱ ᱨᱮᱱ ᱡᱟᱦᱟᱸᱭ ᱮᱸᱜᱟᱛ ᱟᱯᱟᱛ ᱠᱟᱱᱟ ᱠᱚ, ᱩᱱᱠᱩ ᱫᱚ ᱟᱫᱚ ᱵᱤᱫᱟᱹᱜ ᱨᱮᱭᱟᱜ ᱠᱚ ᱥᱟᱵ ᱥᱩᱨᱟ᱾ ᱟᱫᱚ ᱵᱤᱫᱟᱹᱜ ᱨᱮᱭᱟᱜ ᱥᱟᱵ ᱥᱩᱨ ᱫᱚ ᱪᱮᱫ ᱠᱟᱱᱟ? ᱵᱤᱫᱟᱹᱜ ᱨᱮᱭᱟᱜ ᱥᱟᱵ ᱥᱩᱨ ᱫᱚ ᱦᱩᱭᱩᱜ ᱠᱟᱱᱟ ᱚᱱᱟ ᱜᱩᱲ, ᱟᱨ ᱦᱩᱭᱩᱜ ᱠᱟᱱᱟ ᱦᱚᱲᱚᱜ ᱨᱮ ᱥᱩᱱᱩᱢ᱾ ᱱᱤᱭᱟᱹ ᱠᱚ ᱱᱤᱭᱟᱹ ᱜᱮ ᱩᱱᱠᱤᱱ ᱫᱚᱠᱚ, ᱩᱱᱤ ᱠᱩᱲᱤ ᱦᱚᱯᱚᱱ ᱫᱚᱠᱚ ᱵᱤᱫᱟᱹ ᱠᱟᱭᱟ᱾ ᱟᱫᱚ ᱵᱤᱫᱟᱹ ᱨᱮᱭᱟᱜ ᱠᱚ ᱥᱟᱵ ᱥᱩᱨᱟ᱾ ᱟᱫᱚ ᱚᱱᱟ ᱫᱚ ᱵᱤᱫᱟᱹ ᱫᱚ ᱚᱠᱟᱨᱮ ᱦᱩᱭᱩᱜᱼᱟ? ᱚᱱᱟ ᱫᱚ ᱦᱩᱭᱩᱜ ᱠᱟᱱᱟ ᱠᱩᱲᱤ ᱦᱚᱯᱚᱱ ᱴᱷᱮᱱᱟᱜ, ᱡᱟᱦᱟᱸ ᱫᱚ ᱠᱚ ᱢᱮᱛᱟᱜ ᱠᱟᱱᱟ ᱢᱟᱹᱡᱷᱤ ᱛᱷᱟᱱ᱾ ᱚᱱᱟ ᱢᱟᱹᱡᱷᱤ ᱛᱷᱟᱱ ᱨᱮ ᱤᱫᱤ ᱠᱟᱛᱮ ᱚᱸᱰᱮ ᱜᱮ ᱩᱱᱠᱤᱱ ᱡᱟᱶᱟᱭ ᱠᱚᱲᱟ ᱟᱨ ᱵᱟᱹᱦᱩ ᱠᱩᱲᱤ ᱫᱚᱠᱚ ᱚᱱᱟ ᱜᱩᱲ ᱟᱡᱚ ᱠᱟᱛᱮ ᱠᱚ ᱵᱤᱫᱟᱹ ᱠᱤᱱᱟ᱾ ᱟᱫᱚ ᱤᱱᱟᱹ ᱜᱩᱲ ᱚᱡᱚ ᱥᱚᱢᱚᱭ ᱜᱮ ᱱᱚᱛᱮ ᱨᱮ ᱟᱵᱟᱨ ᱠᱚ ᱩᱱᱠᱩ ᱠᱩᱲᱤ ᱦᱚᱯᱚᱱ, ᱵᱟᱹᱦᱩ ᱠᱩᱲᱤ ᱥᱮᱫ ᱨᱮᱱ ᱟᱨ ᱡᱟᱶᱟᱭ ᱠᱚᱲᱟ ᱥᱮᱫ ᱨᱮᱱ ᱢᱟᱱᱮ ᱜᱤᱨᱦᱟᱹ ᱵᱟᱵᱟ ᱫᱚ ᱚᱱᱟ ᱟᱨ ᱢᱤᱫᱴᱮᱡ ᱠᱚ ᱢᱮᱛᱟᱜ ᱠᱟᱱᱟ ᱩᱴᱤ ᱵᱟᱹᱭᱥᱤ, ᱚᱱᱟ ᱩᱴᱤ ᱵᱟᱹᱭᱥᱤ ᱠᱟᱹᱢᱤ ᱠᱚ ᱠᱟᱹᱢᱤᱭᱟ᱾ ᱱᱚᱛᱮ ᱦᱚᱸ ᱵᱤᱫᱟᱹ ᱦᱩᱭᱩᱜᱼᱟ, ᱚᱱᱛᱮ ᱦᱚᱸ ᱚᱱᱟ ᱩᱴᱤ ᱵᱟᱹᱭᱥᱤ ᱠᱚ ᱤᱭᱟᱹᱭᱟ᱾ ᱟᱫᱚ ᱚᱸᱰᱮ ᱫᱚ ᱪᱮᱫ ᱠᱚ ᱢᱮᱛᱟᱜ ᱠᱟᱱᱟ, ᱩᱱᱠᱩ ᱠᱷᱟᱹᱞᱤ ᱠᱚᱲᱟ ᱦᱚᱯᱚᱱ ᱢᱚᱛᱚ ᱜᱮᱠᱚ ᱫᱩᱲᱩᱵ ᱥᱟᱸᱜᱮᱜᱼᱟ᱾ ᱚᱸᱰᱮ ᱫᱚᱠᱚ, ᱚᱸᱰᱮᱱᱟᱜ ᱠᱟᱹᱢᱤ ᱦᱚᱨᱟ ᱫᱚ ᱦᱩᱭᱩᱜ ᱠᱟᱱᱟ ᱡᱮ ᱠᱚᱲᱟ ᱦᱚᱯᱚᱱ ᱟᱨ ᱠᱩᱲᱤ ᱦᱚᱯᱚᱱ ᱥᱮᱫ ᱨᱮᱱ ᱡᱟᱦᱟᱸᱭ ᱫᱚ ᱵᱟᱞᱟᱭᱟ ᱠᱚ ᱞᱮᱠᱷᱟᱜ ᱠᱟᱱᱟ, ᱩᱱᱠᱩ ᱠᱚ ᱥᱚᱫᱚᱨᱚᱜᱼᱟ, ᱠᱚ ᱵᱟᱰᱟᱭᱟ ᱡᱮ ᱵᱚᱞᱮ ᱚᱠᱚᱭ ᱫᱚ ᱚᱠᱚᱭ ᱠᱟᱱᱟᱭ, ᱚᱠᱚᱭ ᱫᱚ ᱚᱠᱚᱭ ᱠᱟᱱᱟᱭ, ᱠᱚᱲᱟ ᱥᱮᱫ ᱨᱮᱱ, ᱠᱩᱲᱤ ᱥᱮᱫ ᱨᱮᱱ, ᱱᱚᱜᱼᱚ ᱱᱤᱭᱟᱹ ᱠᱚ ᱠᱩᱞᱤᱜᱼᱟ᱾ ᱟᱨ ᱚᱸᱰᱮ ᱦᱚᱸ ᱴᱷᱤᱞᱤ ᱦᱟᱺᱰᱤ ᱛᱟᱦᱮᱱᱟ, ᱚᱱᱟ ᱠᱚ ᱧᱩᱭᱟ ᱟᱨ ᱠᱚ ᱥᱮᱨᱮᱧᱟ᱾ ᱛᱚ ᱡᱟᱭᱦᱳᱠ, ᱟᱹᱰᱤ ᱠᱷᱚᱱ ᱜᱮ ᱤᱧ ᱡᱟᱦᱟᱸ ᱠᱩᱠᱞᱤᱭᱮᱫᱤᱧ ᱠᱟᱱᱟ, ᱩᱱᱤ ᱥᱮᱨᱮᱧ ᱟᱸᱡᱚᱢ ᱞᱟᱹᱜᱤᱫ ᱠᱷᱩᱵ ᱥᱟᱱᱟᱭᱮᱫᱮ ᱠᱟᱱ ᱛᱟᱦᱮᱸᱜᱼᱟ᱾ ᱟᱫᱚ ᱱᱤᱭᱟᱹ ᱩᱴᱤ ᱵᱟᱹᱭᱥᱤ ᱨᱮᱭᱟᱜ ᱥᱮᱨᱮᱧ ᱜᱮ ᱠᱟᱹᱴᱤᱡ ᱤᱧ ᱟᱸᱡᱚᱢ ᱟᱵᱚᱱ ᱠᱟᱱᱟ, ᱡᱮ ᱵᱚᱞᱮ ᱱᱚᱣᱟ ᱥᱮᱨᱮᱧ ᱫᱚ ᱦᱩᱭᱩᱜ ᱠᱟᱱᱟ, ᱠᱟᱹᱴᱤᱡ ᱠᱟᱹᱴᱤᱡ ᱨᱮ ᱵᱤᱭᱟᱹᱭ ᱜᱤᱫᱽᱨᱟᱹ ᱵᱚᱱ ᱧᱮᱯᱮᱢ ᱠᱟᱱ, ᱵᱟᱞᱟᱭᱟ ᱫᱚ ᱵᱤᱭᱟᱹᱭ ᱵᱟᱵᱚᱱ ᱨᱚᱯᱚᱲ᱾ ᱫᱟᱠᱟ ᱨᱚᱝᱜᱚ ᱪᱚᱝ, ᱩᱛᱩᱭ ᱨᱚᱝᱜᱚᱭ ᱪᱚᱝ, ᱵᱟᱞᱟᱭᱟ ᱫᱚ ᱵᱤᱭᱟᱹᱭ ᱵᱟᱵᱚᱱ, ᱵᱟᱞᱟᱭᱟ ᱫᱚ ᱵᱤᱭᱟᱹᱭ ᱵᱟᱵᱚᱱ ᱨᱚᱯᱚᱲ᱾ ᱛᱚ ᱱᱚᱜᱼᱚ ᱱᱤᱭᱟᱹ ᱠᱚ ᱥᱮᱨᱮᱧᱟ ᱚᱱᱟ ᱩᱴᱤ ᱵᱟᱹᱭᱥᱤ ᱥᱚᱢᱚᱭ ᱫᱚ᱾ ᱡᱮ ᱱᱤᱭᱟᱹ ᱥᱮᱨᱮᱧ ᱨᱮᱭᱟᱜ ᱦᱚᱸ ᱢᱤᱫᱴᱮᱡ ᱵᱷᱮᱫ ᱢᱮᱱᱟᱜᱼᱟ, ᱡᱮ ᱵᱚᱞᱮ ᱪᱮᱫ ᱞᱮᱠᱟ, ᱡᱮ ᱠᱟᱹᱴᱤᱡ ᱠᱟᱹᱴᱤᱡ ᱨᱮ ᱩᱱᱤ ᱜᱤᱫᱽᱨᱟᱹ ᱦᱚᱯᱚᱱ ᱠᱚ ᱮᱯᱮᱢᱚᱜ ᱠᱟᱱᱟ ᱦᱟᱱᱟ ᱱᱟᱣᱟ ᱱᱟᱣᱟ ᱜᱷᱟᱨᱚᱸᱡᱽ ᱨᱮ᱾ ᱟᱫᱚ ᱩᱱᱤ ᱰᱟᱺᱜᱩᱣᱟᱹ ᱠᱩᱲᱤ ᱜᱤᱫᱽᱨᱟᱹ ᱫᱚ, ᱪᱮᱫᱟᱜ ᱥᱮ ᱡᱚᱛᱚ ᱠᱟᱹᱢᱤ ᱫᱚ ᱥᱮᱬᱟᱭᱟᱭ, ᱥᱮ ᱥᱮᱬᱟ ᱠᱟᱜ ᱨᱮᱦᱚᱸ ᱚᱠᱟ ᱫᱚ ᱡᱩᱛᱩᱜᱼᱟ, ᱵᱟᱝ ᱡᱩᱛᱩᱜᱼᱟ᱾ ᱛᱚ ᱱᱚᱜᱼᱚ ᱱᱤᱭᱟᱹ ᱠᱚ ᱜᱮ ᱵᱚᱞᱮ ᱠᱚ ᱞᱟᱹᱭ ᱥᱚᱫᱚᱨ ᱡᱚᱝ ᱠᱟᱱᱟ ᱡᱮ ᱫᱟᱠᱟ ᱩᱛᱩ ᱠᱚ ᱵᱟᱹᱲᱤᱡ ᱮᱢᱟᱱ ᱞᱮᱠᱷᱟᱱ ᱟᱵᱚ ᱫᱚ ᱵᱟᱵᱚᱱ ᱨᱚᱯᱚᱲᱟ᱾ ᱛᱚ ᱱᱚᱜᱼᱚ ᱱᱤᱭᱟᱹ ᱜᱮ ᱢᱟᱱᱮ ᱥᱮᱨᱮᱧ ᱛᱮᱠᱚ ᱞᱟᱹᱭ ᱡᱚᱝᱚᱜᱼᱟ᱾ ᱟᱫᱚ ᱱᱤᱭᱟᱹ ᱠᱚ ᱥᱟᱹᱨᱭᱟᱹᱣ ᱞᱮᱱᱠᱷᱟᱱ ᱜᱮ ᱟᱫᱚ ᱢᱩᱪᱟᱹᱫ ᱡᱟᱦᱟᱸ ᱵᱤᱫᱟᱹ ᱠᱚ ᱢᱮᱛᱟᱜ ᱠᱟᱱᱟ, ᱟᱫᱚ ᱠᱚ ᱵᱤᱫᱟᱹ ᱠᱤᱱᱟ᱾ ᱵᱤᱫᱟᱹ ᱥᱚᱢᱚᱭ ᱢᱤᱫᱴᱮᱡ ᱱᱤᱛᱤ ᱢᱮᱱᱟᱜᱼᱟ, ᱡᱟᱦᱟᱸ ᱫᱚ ᱩᱱᱤ ᱠᱩᱲᱤ ᱦᱚᱯᱚᱱ ᱠᱚᱲᱟ ᱦᱚᱯᱚᱱ ᱨᱮᱱ ᱟᱡ ᱵᱟᱵᱟ ᱡᱟᱦᱟᱸᱭ ᱜᱤᱨᱦᱟᱹᱛ ᱠᱚ ᱢᱮᱛᱟᱭ ᱠᱟᱱᱟ, ᱩᱱᱠᱤᱱ ᱠᱚ ᱥᱟᱢᱱᱟ ᱥᱟᱢᱱᱤ ᱠᱚ ᱛᱤᱸᱜᱩ ᱦᱚᱪᱚ ᱠᱤᱱᱟ᱾ ᱚᱱᱠᱟ ᱜᱮ ᱠᱩᱲᱤ ᱦᱩᱭᱩᱜ ᱠᱟᱱᱟ ᱛᱳᱢᱟᱨ ᱯᱚᱪᱷᱤᱢ ᱛᱮ ᱥᱟᱢᱟᱝ ᱟᱨ ᱩᱱᱤ ᱠᱚᱲᱟ ᱦᱚᱯᱚᱱ ᱟᱡ ᱵᱟᱵᱟ ᱫᱚ ᱯᱩᱵ ᱛᱮ ᱥᱟᱢᱟᱝᱟ᱾ ᱟᱨ ᱚᱸᱰᱮ ᱫᱚ ᱩᱱᱠᱩ ᱠᱩᱲᱤ ᱦᱚᱯᱚᱱ ᱥᱮᱫ ᱨᱮᱱ ᱡᱟᱦᱟᱸᱭ ᱫᱚ ᱩᱱᱠᱩ ᱢᱚᱬᱮ ᱦᱚᱲ ᱵᱚᱱ ᱢᱮᱛᱟ ᱠᱚ ᱠᱟᱱᱟ, 10 ᱢᱟᱹᱡᱷᱤ, ᱮᱱᱛᱮ ᱢᱟᱹᱡᱷᱤ, ᱯᱟᱨᱟᱱᱤᱠ, ᱱᱟᱭᱠᱮ, ᱩᱱᱠᱩ ᱡᱚᱛᱚ ᱠᱚᱜᱮ ᱚᱸᱰᱮ ᱠᱚ ᱥᱟᱹᱠᱷᱤ ᱥᱚᱵᱷᱟᱣᱟᱜᱼᱟ᱾ ᱟᱨ ᱩᱱ ᱥᱚᱢᱚᱭ ᱠᱚ ᱵᱟᱠᱷᱮᱲᱟ᱾ ᱩᱱᱤ ᱠᱚᱲᱟ ᱦᱚᱯᱚᱱ ᱟᱡ ᱵᱟᱵᱟ ᱠᱚ ᱢᱮᱛᱟᱭᱟ ᱡᱮ, "ᱵᱚᱭᱦᱟ ᱥᱮ ᱵᱤᱭᱟᱹᱭ, ᱱᱚᱜᱼᱚᱭ ᱛᱤᱦᱤᱧ ᱠᱷᱚᱱ ᱟᱞᱮ ᱫᱚ ᱱᱩᱭ ᱠᱩᱲᱤ ᱦᱚᱯᱚᱱ ᱟᱯᱮᱭᱟᱜ ᱛᱤ ᱨᱮᱞᱮ ᱪᱟᱞ ᱟᱯᱮ ᱠᱟᱱᱟ᱾ ᱛᱤᱦᱤᱧ ᱠᱷᱚᱱ ᱫᱚ ᱱᱩᱭ ᱠᱩᱲᱤ ᱦᱚᱯᱚᱱᱟᱜ ᱫᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱞᱮ ᱡᱤᱢᱟᱹᱣᱟᱜ ᱯᱮᱭᱟ᱾ ᱛᱤᱦᱤᱧ ᱠᱷᱚᱱ ᱱᱩᱭ ᱨᱩᱣᱟᱹ ᱦᱟᱹᱥᱩ ᱥᱮ ᱡᱟᱦᱟᱸ ᱞᱮᱠᱟ ᱱᱟᱜ ᱮᱴᱠᱮᱴᱚᱬᱮ ᱨᱮᱜᱮ ᱯᱟᱲᱟᱜ ᱢᱟ, ᱛᱤᱦᱤᱧ ᱠᱷᱚᱱ ᱫᱚ ᱟᱯᱮ ᱜᱮ ᱱᱩᱭ ᱫᱚ ᱧᱮᱞ ᱥᱟᱶᱦᱟ ᱞᱟᱜᱟᱣ ᱯᱮᱭᱟ᱾" ᱱᱚᱜᱼᱚ ᱱᱤᱭᱟᱹ ᱢᱮᱱ ᱠᱟᱛᱮ ᱜᱮ ᱟᱫᱚ ᱩᱱᱤ ᱠᱚᱲᱟ ᱦᱚᱯᱚᱱ ᱨᱮᱱ ᱡᱟᱦᱟᱸᱭ ᱵᱟᱵᱟ ᱠᱚ ᱢᱮᱛᱟᱭᱟ, ᱩᱱᱤ ᱦᱚᱸ ᱥᱤᱠᱟᱹᱨ ᱢᱟᱱᱟᱣ ᱠᱟᱛᱮ ᱩᱱᱤ ᱠᱩᱲᱤ ᱦᱚᱯᱚᱱ ᱫᱚ ᱟᱠᱚ ᱚᱲᱟᱜ ᱛᱮ ᱤᱫᱤ ᱞᱟᱹᱜᱤᱫ ᱛᱮ ᱛᱤᱭᱟᱹᱜ ᱞᱟᱦᱟᱭᱮᱭᱟ᱾ ᱟᱫᱚ ᱤᱱᱟᱹ ᱛᱟᱭᱚᱢ ᱠᱷᱟᱱ ᱜᱮ ᱟᱫᱚ ᱠᱚ ᱪᱟᱞᱟᱜᱼᱟ᱾ ᱟᱨ ᱟᱫᱚ ᱟᱨ ᱢᱤᱫ ᱠᱟᱹᱴᱤᱡ ᱠᱟᱛᱷᱟ ᱵᱟᱹᱧ ᱞᱟᱹᱭ ᱞᱮᱫᱟ ᱡᱮ ᱚᱱᱟ ᱪᱟᱞᱟᱜ ᱞᱟᱦᱟ ᱨᱮ ᱦᱩᱭᱩᱜ ᱠᱟᱱᱟ ᱠᱟᱹᱴᱤᱡ ᱠᱚ ᱢᱟᱱᱮ ᱰᱚᱵᱚᱜ ᱡᱚᱦᱟᱨ ᱡᱚᱝᱚᱜᱼᱟ ᱡᱚᱛᱚ ᱠᱚᱜᱮ, ᱩᱱᱤ ᱠᱩᱲᱤ ᱦᱚᱯᱚᱱ ᱟᱨ ᱩᱱᱠᱤᱱ ᱡᱟᱶᱟᱭ ᱠᱚᱲᱟ, ᱡᱚᱛᱚ ᱛᱮ ᱦᱩᱭᱩᱜ ᱠᱟᱱᱟ ᱩᱱᱠᱩ ᱟᱛᱳ 10 ᱟᱨ ᱢᱟᱹᱡᱷᱤ ᱯᱟᱨᱟᱱᱤᱠ ᱡᱟᱦᱟᱸᱭ ᱠᱚ ᱮᱱᱛᱮ ᱢᱮᱱᱟᱜ ᱠᱚᱣᱟ, ᱡᱚᱛᱚ ᱜᱮᱠᱤᱱ ᱰᱚᱵᱚᱜ ᱡᱚᱦᱟᱨ ᱦᱚᱴᱚ ᱠᱟᱛᱮ ᱩᱱᱠᱩ ᱴᱷᱮᱱ ᱠᱷᱚᱱ ᱟᱫᱚ ᱵᱤᱫᱟᱹ ᱠᱤᱱ ᱦᱟᱛᱟᱣᱟ, ᱟᱫᱚ ᱠᱚᱲᱟ ᱚᱲᱟᱜ ᱛᱮᱠᱚ ᱥᱮᱴᱮᱨᱟ᱾ ᱟᱫᱚ ᱚᱸᱰᱮ ᱦᱮᱡ ᱥᱮᱴᱮᱨ ᱠᱟᱛᱮ ᱦᱚᱸ ᱟᱫᱚ ᱮᱱ ᱦᱤᱞᱳᱜ ᱧᱤᱫᱟᱹ ᱜᱮ ᱟᱫᱚ ᱩᱱᱤ ᱨᱟᱭᱵᱟᱨ ᱵᱩᱰᱷᱤ ᱠᱚᱲᱟ ᱦᱚᱯᱚᱱᱟᱜ ᱚᱲᱟᱜ ᱥᱮᱱ ᱠᱟᱛᱮ ᱟᱫᱚ ᱩᱱᱠᱩ ᱫᱟᱨᱟᱢ ᱫᱟᱜ ᱨᱮᱭᱟᱜ ᱵᱮᱵᱚᱥᱛᱷᱟᱭᱟ ᱟᱨ ᱩᱱᱠᱤᱱ ᱫᱟᱨᱟᱢ ᱠᱤᱱ ᱨᱮᱭᱟᱜ ᱥᱟᱵ ᱥᱟᱯᱲᱟᱣ ᱦᱚᱪᱚ ᱠᱚᱣᱟ᱾ ᱟᱫᱚ ᱚᱸᱰᱮ ᱦᱚᱸ ᱚᱱᱮ ᱪᱮᱫ ᱞᱮᱠᱟ ᱠᱩᱲᱤ ᱦᱚᱯᱚᱱᱟᱜ ᱚᱲᱟᱜ ᱨᱮ ᱩᱱᱠᱤᱱ ᱥᱤᱸᱫᱽᱨᱟᱹ, ᱵᱟᱯᱞᱟ ᱯᱚᱨᱮ ᱪᱮᱫ ᱞᱮᱠᱟ ᱠᱚ ᱟᱫᱮᱨ ᱠᱮᱫ ᱠᱤᱱᱟ, ᱚᱱᱠᱟ ᱜᱮ ᱠᱚᱲᱟ ᱦᱚᱯᱚᱱᱟᱜ ᱚᱲᱟᱜ ᱨᱮᱦᱚᱸ ᱩᱱᱠᱤᱱ ᱠᱚ ᱟᱛᱟᱝ ᱟᱫᱮᱨ ᱠᱤᱱᱟ᱾ ᱚᱱᱟ ᱥᱟᱥᱟᱝ, ᱥᱩᱱᱩᱢ ᱟᱨ ᱦᱩᱭᱩᱜ ᱠᱟᱱᱟ ᱱᱟᱲᱠᱟ ᱦᱟᱥᱟ, ᱟᱨᱦᱚᱸ ᱦᱚᱞᱚᱝ ᱰᱷᱤᱢᱟᱹ ᱠᱚ ᱱᱤᱭᱟᱹ ᱟᱨ ᱛᱩᱠ ᱥᱮᱸᱜᱮᱞ ᱠᱚ ᱱᱤᱭᱟᱹ ᱠᱚ ᱟᱛᱟᱝ ᱟᱫᱮᱨ ᱠᱤᱱᱟ᱾ ᱟᱫᱚ ᱤᱱᱟᱹ ᱠᱷᱟᱱ ᱜᱮ ᱛᱟᱭᱚᱢ ᱦᱤᱞᱳᱜ ᱫᱚ ᱟᱫᱚ ᱠᱚᱲᱟ ᱚᱲᱟᱜ ᱥᱮᱫ ᱫᱚ ᱧᱩ ᱡᱚᱢ ᱨᱮᱭᱟᱜ ᱠᱚ ᱠᱩᱨᱩᱢᱩᱴᱩᱭᱟ, ᱡᱟᱦᱟᱸ ᱫᱚᱠᱚ ᱢᱮᱛᱟᱜ ᱠᱟᱱᱟ ᱵᱷᱚᱡᱽ᱾ ᱟᱨ ᱠᱩᱲᱤ ᱥᱮᱫ ᱠᱷᱚᱱ ᱫᱚᱠᱚ ᱢᱮᱛᱟᱜ ᱠᱟᱱᱟ ᱵᱟᱹᱦᱩ ᱵᱷᱚᱡᱽ᱾ ᱤᱱᱟᱹ ᱜᱮᱠᱚ ᱢᱮᱛᱟᱜᱼᱟ ᱢᱮᱱ ᱫᱚ᱾ ᱟᱫᱚ ᱛᱚᱠᱷᱚᱱ ᱜᱮ ᱟᱫᱚ ᱠᱩᱲᱤ ᱥᱮᱫ ᱠᱷᱚᱱ ᱫᱚ ᱯᱚᱨᱮᱨ ᱫᱤᱱ ᱫᱚ ᱩᱱᱤ ᱠᱚᱲᱟ ᱚᱲᱟᱜ ᱧᱮᱞ ᱞᱟᱹᱜᱤᱫ ᱛᱮ ᱥᱮ ᱨᱟᱹᱥᱠᱟᱹ ᱠᱷᱮᱢᱟᱣ ᱞᱟᱹᱜᱤᱫ ᱛᱮ, ᱫᱤᱥᱚᱢ ᱧᱮᱞ ᱞᱟᱹᱜᱤᱫ ᱛᱮᱦᱚᱸ ᱟᱫᱚ ᱠᱚ ᱞᱩᱝᱛᱤ ᱵᱟᱨᱮᱛ ᱧᱩᱛᱩᱢ ᱛᱮᱠᱚ ᱦᱮᱡ ᱥᱮᱴᱮᱨᱚᱜᱼᱟ ᱠᱚᱲᱟ ᱚᱲᱟᱜ ᱨᱮ᱾ ᱟᱨ ᱠᱚᱲᱟ ᱚᱲᱟᱜ ᱨᱮᱦᱚᱸ ᱩᱱᱠᱩ ᱡᱚᱢ ᱧᱩ ᱦᱚᱪᱚ ᱠᱚ ᱞᱟᱹᱜᱤᱫ ᱥᱮᱛᱟᱜ ᱠᱷᱚᱱ ᱟᱫᱚ ᱚᱱᱟ ᱤᱥᱤᱱ ᱵᱟᱥᱟᱝ ᱨᱮᱭᱟᱜ ᱠᱚ ᱠᱩᱨᱩᱢᱩᱴᱩᱭᱟ᱾ ᱚᱠᱟ ᱜᱷᱟᱨᱚᱸᱡᱽ ᱨᱮ ᱚᱠᱟ ᱞᱮᱠᱟ ᱠᱚ ᱠᱩᱲᱟᱹᱣ ᱠᱟᱜ, ᱚᱠᱚᱭ ᱫᱚ ᱡᱤᱞ ᱛᱮ, ᱚᱠᱚᱭ ᱫᱚ ᱦᱟᱹᱠᱩ ᱛᱮ, ᱱᱚᱝᱠᱟ ᱠᱟᱛᱮ ᱩᱱᱠᱩ ᱯᱮᱲᱟ ᱠᱚ ᱡᱚᱢ ᱧᱩ ᱡᱚᱢ ᱦᱚᱪᱚ ᱠᱚ ᱨᱮᱭᱟᱜ ᱠᱚ ᱠᱩᱨᱩᱢᱩᱴᱩᱭᱟ᱾ ᱟᱫᱚ ᱚᱱᱮ ᱵᱤᱠᱮᱞ ᱫᱚ ᱚᱱᱟ ᱠᱚᱲᱟ ᱦᱚᱯᱚᱱᱟᱜ ᱚᱲᱟᱜ ᱥᱮᱫ ᱦᱚᱸ ᱟᱫᱚ ᱚᱠᱟ ᱫᱚ ᱪᱩᱞᱤ ᱛᱟᱦᱮᱸ ᱠᱷᱟᱱ ᱫᱚ ᱚᱸᱰᱮ ᱠᱚ ᱜᱤᱰᱤ ᱪᱩᱢᱟᱹᱲᱟ ᱠᱚᱣᱟ᱾ ᱚᱠᱚᱭ ᱫᱚ ᱵᱟᱠᱚ ᱜᱤᱰᱤ ᱪᱩᱢᱟᱹᱲᱟ ᱠᱚ ᱨᱮᱦᱚᱸ ᱨᱟᱹᱥᱠᱟᱹ ᱟᱨ ᱛᱩᱢᱫᱟᱜ ᱴᱟᱢᱟᱠ ᱟᱛᱮ ᱟᱨ ᱠᱚ ᱚᱱᱟ ᱵᱷᱚᱡᱽ ᱠᱚ ᱡᱚᱢᱟ᱾ ᱟᱫᱚ ᱤᱱᱟᱹ ᱠᱷᱟᱱ ᱜᱮ ᱟᱫᱚ ᱵᱟᱯᱞᱟ ᱨᱮᱭᱟᱜ ᱢᱤᱫ ᱨᱚᱠᱚᱢ ᱤᱭᱟᱹ ᱫᱚ ᱢᱟᱱᱮ ᱪᱟᱵᱟᱜᱼᱟ᱾ ᱟᱫᱚ ᱤᱱᱟᱹ ᱛᱟᱭᱚᱢ ᱫᱚ ᱚᱱᱟ ᱵᱷᱚᱡᱽ ᱡᱚᱢ ᱠᱟᱛᱮ ᱩᱱᱠᱩ ᱞᱩᱝᱛᱤ ᱵᱟᱨᱮᱛ ᱜᱮ ᱤᱱ ᱦᱤᱞᱳᱜ ᱫᱚ ᱟᱫᱚ ᱩᱱᱠᱤᱱ ᱡᱟᱶᱟᱭ ᱠᱚᱲᱟ ᱟᱨ ᱵᱟᱹᱦᱩ ᱠᱩᱲᱤ ᱫᱚᱠᱚ ᱤᱫᱤ ᱨᱩᱣᱟᱹᱲ ᱠᱤᱱᱟ, ᱡᱟᱦᱟᱸ ᱫᱚᱠᱚ ᱢᱮᱛᱟᱜ ᱠᱟᱱᱟ ᱫᱩᱣᱟᱹᱨ ᱞᱤᱢᱤᱫ ᱢᱮᱱᱛᱮ᱾ ᱚᱠᱚᱭ ᱫᱚ ᱤᱱ ᱦᱤᱞᱳᱜ ᱵᱟᱠᱚ ᱤᱫᱤ ᱠᱚᱣᱟ ᱥᱚᱢᱚᱭ ᱠᱷᱟᱹᱛᱤᱨ ᱛᱮ, ᱦᱮᱸ᱾ ᱟᱨ ᱢᱤᱫᱴᱮᱡ ᱡᱤᱱᱤᱥ ᱤᱧ ᱞᱟᱹᱭᱫᱟ, ᱟᱫᱚ ᱚᱱᱟ ᱵᱟᱯᱞᱟ ᱡᱚᱢ ᱧᱩ ᱢᱩᱪᱟᱹᱫ ᱨᱮ ᱢᱤᱫᱴᱮᱡ ᱦᱩᱭᱩᱜ ᱠᱟᱱᱟ ᱚᱱᱟ ᱠᱟᱴᱟ ᱟᱹᱵᱩᱠ ᱢᱮᱱᱟᱜᱼᱟ, ᱚᱠᱚᱭ ᱫᱚ ᱚᱱᱟ ᱨᱮᱦᱚᱸ ᱠᱚ ᱟᱹᱰᱤ ᱟᱸᱴ ᱠᱚ ᱨᱟᱹᱥᱠᱟᱹᱜᱼᱟ᱾ ᱟᱫᱚ ᱤᱱᱟᱹ ᱛᱟᱭᱚᱢ ᱫᱚ ᱟᱫᱚ ᱤᱫᱤ ᱨᱩᱣᱟᱹᱲ ᱠᱤᱱᱟ ᱠᱩᱲᱤ ᱚᱲᱟᱜ ᱛᱮ᱾ ᱟᱫᱚ ᱤᱫᱤ ᱨᱩᱣᱟᱹᱲ ᱠᱟᱛᱮ ᱟᱵᱟᱨ ᱠᱩᱲᱤ ᱚᱲᱟᱜ ᱨᱮᱦᱚᱸ, ᱠᱚᱲᱟ ᱚᱲᱟᱜ ᱨᱮᱦᱚᱸ ᱢᱤᱫᱴᱮᱡ ᱤᱭᱟᱹ ᱦᱩᱭᱩᱜᱼᱟ, ᱱᱤᱭᱚᱢ ᱢᱮᱱᱟᱜᱼᱟ, ᱚᱱᱟ ᱫᱚᱠᱚ ᱢᱮᱛᱟᱜᱼᱟ ᱪᱩᱯᱩᱫ ᱠᱷᱟᱹᱡᱟᱹᱲᱤ᱾ ᱚᱱᱟ ᱪᱩᱯᱩᱫ ᱠᱷᱟᱹᱡᱟᱹᱲᱤ ᱫᱚ ᱪᱮᱫ ᱞᱮᱠᱟᱱᱟᱜ ᱠᱟᱱᱟ? ᱚᱱᱟ ᱫᱚ ᱵᱟᱱᱟᱨ ᱚᱲᱟᱜ ᱨᱮᱠᱚ ᱤᱭᱟᱹᱭᱟ, ᱢᱤᱫ ᱜᱮᱭᱟ ᱚᱱᱟ ᱨᱮᱭᱟᱜ ᱤᱭᱟᱹ ᱫᱚ, ᱱᱤᱭᱚᱢ ᱫᱚ ᱠᱟᱹᱴᱤᱡ ᱛᱷᱚᱲᱟ ᱜᱟᱱ ᱯᱷᱟᱨᱟᱠ ᱧᱚᱜᱼᱟ᱾ ᱚᱱᱟ ᱫᱚ ᱠᱩᱲᱤ ᱚᱲᱟᱜ ᱨᱮᱧ ᱞᱟᱹᱭ ᱞᱮᱠᱷᱟᱱ ᱜᱮ ᱛᱟᱦᱚᱞᱮ ᱠᱚᱲᱟ ᱚᱲᱟᱜ ᱨᱮᱭᱟᱜ ᱦᱚᱸ ᱞᱟᱹᱭᱟᱹᱜᱼᱟ, ᱟᱨ ᱟᱫᱚ ᱪᱩᱯᱩᱫ ᱠᱷᱟᱹᱡᱟᱹᱲᱤ ᱫᱚ ᱱᱚᱝᱠᱟᱱᱟᱜ ᱠᱟᱱᱟ ᱡᱮ ᱦᱟᱱᱮ ᱩᱴᱤ ᱵᱟᱹᱭᱥᱤ ᱥᱚᱢᱚᱭ ᱠᱤᱪᱷᱩ ᱡᱤᱱᱤᱥ ᱠᱚ ᱞᱮᱱᱫᱮᱱᱚᱜᱼᱟ, ᱩᱱ ᱥᱚᱢᱚᱭ ᱜᱮ ᱟᱫᱚ ᱚᱱᱮ ᱯᱟᱭᱥᱟ ᱴᱟᱠᱟᱧ ᱢᱮᱛᱟᱜᱼᱟ, ᱚᱱᱟ ᱥᱟᱶᱛᱮ ᱟᱨ ᱢᱤᱫᱴᱮᱡ ᱡᱤᱱᱤᱥ ᱤᱧ ᱵᱟᱹᱜᱤ ᱦᱚᱴᱚᱣᱟᱜ ᱛᱟᱦᱮᱸᱫ, ᱚᱱᱟ ᱫᱚᱠᱚ ᱢᱮᱛᱟᱜ ᱠᱟᱱᱟ ᱢᱮᱨᱚᱢ, ᱪᱟᱹᱰᱤ ᱢᱮᱨᱚᱢ᱾ ᱪᱟᱹᱰᱤ ᱢᱮᱨᱚᱢ ᱚᱱᱮ ᱩᱱ ᱥᱚᱢᱚᱭ ᱠᱚ ᱡᱟᱦᱟᱸ ᱠᱚ ᱮᱯᱮᱢᱚᱜᱼᱟ, ᱟᱫᱚ ᱚᱱᱟ ᱜᱮ ᱩᱱ ᱥᱚᱢᱚᱭ ᱫᱚᱠᱚ ᱠᱩᱴᱟᱹᱢᱮᱭᱟ ᱩᱱᱤ ᱠᱩᱲᱤ ᱚᱲᱟᱜ ᱨᱮ᱾ ᱚᱱᱟ ᱦᱚᱸ ᱪᱮᱫ ᱠᱷᱟᱹᱛᱤᱨ ᱛᱮᱠᱚ ᱠᱩᱴᱟᱹᱢᱮᱭᱟ, ᱤᱧ ᱡᱮᱴᱩᱠᱩᱧ ᱵᱟᱲᱟᱭ ᱠᱟᱱᱟ ᱚᱱᱟᱜᱤᱧ ᱞᱟᱹᱭᱮᱫ ᱠᱟᱱ ᱛᱟᱵᱚᱱᱟ ᱡᱮ ᱪᱟᱹᱰᱤ ᱢᱮᱨᱚᱢ ᱠᱩᱴᱟᱹᱢ ᱨᱮᱭᱟᱜ ᱱᱤᱭᱚᱢ ᱫᱚ ᱪᱮᱫ ᱠᱟᱱᱟ ᱥᱮ ᱵᱷᱮᱫ ᱠᱟᱛᱷᱟ ᱫᱚ ᱪᱮᱫ ᱠᱟᱱᱟ, ᱡᱮ ᱵᱚᱞᱮ ᱱᱚᱝᱠᱟ ᱡᱮ ᱩᱱᱤ ᱠᱩᱲᱤ ᱧᱩᱛᱩᱢ ᱛᱮ ᱩᱱᱤ ᱪᱟᱹᱰᱤ ᱢᱮᱨᱚᱢ ᱫᱚᱠᱚ ᱠᱩᱴᱟᱹᱢᱮᱭᱟ, ᱡᱮ ᱵᱚᱞᱮ ᱩᱱᱤ ᱠᱩᱲᱤ ᱦᱚᱯᱚᱱ ᱫᱚ ᱩᱱᱤ ᱠᱩᱲᱤ ᱦᱚᱯᱚᱱᱟᱜ ᱚᱲᱟᱜ, ᱠᱩᱲᱤ ᱦᱚᱯᱚᱱᱟᱜ ᱚᱲᱟᱜ ᱨᱮᱭᱟᱜ ᱢᱟᱱᱮ ᱵᱚᱸᱜᱟ ᱵᱩᱨᱩ ᱴᱷᱮᱡ ᱠᱷᱚᱡ ᱫᱚ ᱩᱱᱤ ᱫᱚᱠᱚ ᱩᱰᱩᱠ ᱠᱟᱭ ᱠᱟᱱᱟ᱾ ᱚᱱᱟᱛᱮ ᱩᱱᱤ ᱧᱩᱛᱩᱢ ᱛᱮ ᱩᱱᱤ ᱢᱮᱨᱚᱢ ᱠᱚ ᱠᱩᱴᱟᱹᱢᱟ, ᱚᱱᱟ ᱫᱚ ᱢᱮᱛᱟᱜ ᱟᱠᱚ ᱵᱷᱟᱸᱰᱟᱱ ᱦᱚᱸᱠᱚ ᱢᱮᱛᱟᱜᱼᱟ, ᱡᱤᱣᱮᱫ ᱛᱮ ᱵᱷᱟᱸᱰᱟᱱ᱾ ᱚᱱᱟ ᱠᱷᱟᱹᱛᱤᱨ ᱛᱮ ᱩᱱᱠᱩ ᱪᱟᱹᱰᱤ ᱢᱮᱨᱚᱢ ᱫᱚᱠᱚ ᱠᱩᱴᱟᱹᱢ ᱠᱚᱣᱟ᱾ ᱡᱮ ᱤᱱᱟᱹ ᱛᱟᱭᱚᱢ ᱫᱚ ᱩᱱᱤ ᱠᱩᱲᱤ ᱦᱚᱯᱚᱱ ᱫᱚ ᱟᱡ ᱵᱟᱵᱟ ᱛᱟᱠᱚ ᱚᱲᱟᱜ ᱨᱮᱫᱚ ᱟᱨ ᱟᱡ ᱵᱟᱵᱟ ᱛᱟᱠᱚ ᱚᱲᱟᱜ ᱨᱮᱱ ᱵᱚᱸᱜᱟ ᱵᱩᱨᱩ ᱫᱚ ᱩᱱᱤ ᱛᱤ ᱛᱮᱫᱚ ᱵᱟᱭ ᱫᱮᱣᱟ ᱥᱮᱣᱟ ᱫᱟᱲᱮ ᱠᱚᱣᱟ ᱟᱨ ᱵᱟᱝ ᱠᱚ ᱟᱛᱟᱝ ᱛᱟᱭᱟ᱾ ᱟᱫᱚ ᱚᱱᱟ ᱠᱩᱴᱟᱹᱢ ᱯᱚᱨᱮ ᱜᱮ ᱟᱫᱚ ᱩᱱᱤ ᱢᱮᱨᱚᱢ ᱜᱮᱫ ᱤᱭᱟᱹ ᱠᱟᱛᱮ ᱠᱚ ᱟᱫᱚ ᱠᱚ ᱚᱱᱟ ᱫᱚᱠᱚ ᱥᱳᱲᱮᱭᱟ᱾ ᱥᱳᱲᱮ ᱠᱟᱛᱮ ᱜᱮ ᱟᱫᱚ ᱟᱛᱳ ᱨᱮᱱ 10 ᱡᱚᱱᱟ ᱡᱚᱛᱚ ᱦᱚᱦᱚ ᱠᱚᱣᱟ ᱟᱨ ᱠᱷᱟᱹᱡᱟᱹᱲᱤ ᱠᱚ ᱪᱩᱯᱩᱫ ᱟᱠᱚᱣᱟ ᱟᱨ ᱦᱟᱺᱰᱤ ᱠᱚ ᱫᱟᱜᱼᱟ ᱟᱨ ᱠᱚ ᱧᱩ ᱦᱚᱪᱚ ᱠᱚᱣᱟ᱾ ᱟᱫᱚ ᱚᱱᱟ ᱧᱩ ᱡᱚᱢ ᱛᱟᱞᱟ ᱛᱮᱜᱮ ᱠᱟᱹᱴᱤᱡ ᱠᱩᱲᱤ ᱠᱚᱲᱟ ᱥᱮ ᱱᱟᱣᱟ ᱵᱟᱹᱦᱩ ᱡᱟᱶᱟᱭ ᱫᱚ ᱛᱟᱞᱟ ᱨᱟᱪᱟᱨᱮ ᱩᱱᱠᱩ 10 ᱠᱚ ᱥᱟᱢᱟᱝ ᱨᱮᱠᱚ ᱫᱩᱲᱩᱵ ᱠᱤᱱᱟ᱾ ᱫᱩᱲᱩᱵ ᱠᱟᱛᱮ ᱟᱫᱚ ᱡᱚᱜᱽ ᱢᱟᱹᱡᱷᱤ ᱵᱟᱵᱟ ᱩᱱᱠᱤᱱ ᱠᱩᱲᱤ ᱦᱚᱯᱚᱱ ᱟᱨ ᱠᱚᱲᱟ ᱦᱚᱯᱚᱱ ᱫᱚᱭ ᱵᱟᱠᱷᱮᱬ ᱟᱹᱠᱤᱱᱟ᱾ ᱡᱮ ᱪᱮᱫ ᱠᱚᱭ ᱵᱟᱠᱷᱮᱬ ᱟᱹᱠᱤᱱᱟ ᱢᱮᱱᱛᱮ, ᱵᱟᱠᱷᱮᱬ ᱫᱚ ᱦᱩᱭᱩᱜ ᱠᱟᱱᱟ ᱱᱤᱭᱟᱹ ᱜᱮ, ᱡᱮ ᱩᱱᱠᱤᱱ ᱟᱹᱠᱤᱱᱮ ᱢᱟᱱᱮ ᱵᱟᱰᱟᱭ ᱦᱚᱪᱚ ᱠᱤᱱᱟ ᱡᱮ ᱟᱹᱠᱤᱱ ᱫᱚᱠᱤᱱ ᱚᱠᱚᱭ ᱠᱟᱱᱟ ᱢᱮᱱᱛᱮ ᱟᱨ ᱪᱮᱫ ᱪᱮᱫ ᱠᱟᱹᱢᱤ ᱦᱚᱨᱟ ᱠᱟᱱ ᱛᱟᱹᱠᱤᱱᱟ, ᱚᱱᱟᱜᱮ ᱞᱟᱹᱭ ᱥᱚᱫᱚᱨ ᱟᱹᱠᱤᱱᱟ᱾ ᱫᱚ ᱵᱟᱠᱷᱮᱬ ᱠᱤᱱᱟᱹᱧ ᱱᱚᱣᱟ ᱜᱮ ᱡᱮ ᱠᱚᱲᱟ ᱦᱚᱯᱚᱱᱮ ᱢᱮᱛᱟᱭᱟ ᱡᱮ, "ᱵᱟᱹᱵᱩ, ᱱᱚᱜᱼᱚᱭ ᱟᱢ ᱦᱚᱧ ᱞᱟᱹᱭᱟᱢ ᱠᱟᱱᱟ ᱡᱮ ᱛᱤᱦᱤᱧ ᱠᱷᱚᱡ ᱫᱚ ᱟᱵᱮᱱ ᱫᱚ ᱵᱟᱱᱟ ᱦᱚᱲ ᱢᱤᱫ ᱦᱚᱲᱢᱚ ᱠᱟᱱᱟ ᱵᱮᱱ, ᱢᱤᱫ ᱦᱚᱲᱢᱚᱭᱮᱱᱟ ᱵᱮᱱ᱾" ᱢᱤᱫ ᱦᱚᱲ ᱫᱚ ᱪᱤᱠᱟ, ᱫᱤᱠᱩ ᱛᱮ ᱵᱟᱠᱚ ᱢᱮᱱᱟ ᱡᱮ ᱮᱠ ᱚᱝᱜᱚ, ᱢᱟᱱᱮ ᱡᱩᱫᱤᱭᱳ ᱵᱟᱨ ᱦᱚᱲ ᱠᱟᱱ ᱜᱮᱭᱟ ᱠᱤᱱ, ᱛᱚᱵᱮ ᱩᱱᱠᱤᱱ ᱫᱚ ᱢᱤᱫᱴᱮᱡ ᱦᱚᱲᱢᱚ ᱨᱮᱠᱤᱱ ᱞᱮᱠᱷᱟᱭᱮᱱᱟ᱾ ᱟᱫᱚ ᱠᱚᱲᱟ ᱦᱚᱯᱚᱱ ᱫᱚᱭ ᱢᱮᱛᱟᱭᱟ, "ᱛᱟᱦᱞᱮ ᱛᱤᱦᱤᱧ ᱠᱷᱚᱱ ᱫᱚ ᱟᱢ ᱦᱚᱸ ᱡᱟᱦᱟᱸ ᱛᱤᱱᱨᱮ ᱞᱟᱡ ᱦᱟᱹᱥᱩ, ᱵᱚᱦᱚᱜ ᱦᱟᱹᱥᱩ, ᱰᱟᱸᱰᱟ ᱦᱟᱹᱥᱩ ᱠᱚᱢ ᱵᱩᱡᱷᱟᱹᱣᱟ, ᱟᱢ ᱱᱩᱭ ᱠᱩᱲᱤ ᱦᱚᱯᱚᱱ ᱡᱟᱦᱟᱸᱭ ᱫᱚ ᱟᱢ ᱵᱟᱹᱦᱩ ᱦᱩᱭᱩᱜ ᱠᱟᱱᱟ, ᱩᱱᱤ ᱜᱮ ᱢᱮᱛᱟᱣᱟᱭᱟ ᱟᱨ ᱟᱹᱪᱩᱨ ᱵᱟᱲᱟᱭᱮᱭᱟ᱾ ᱟᱨ ᱡᱟᱦᱟᱸᱛᱮ ᱵᱤᱨ ᱛᱮ ᱥᱮ ᱜᱟᱡᱟᱲ ᱛᱮ ᱡᱟᱦᱟᱸ ᱨᱮᱜᱮ ᱥᱮᱸᱫᱽᱨᱟᱢ ᱪᱟᱞᱟᱜ ᱢᱮ, ᱥᱮᱸᱫᱽᱨᱟ ᱥᱮᱱ ᱠᱟᱛᱮ ᱡᱟᱦᱟᱱᱟᱜ ᱡᱚᱢᱟᱜ ᱜᱮ ᱧᱟᱢᱟ, ᱩᱞ ᱵᱤᱞᱤ ᱦᱳᱠ ᱥᱮ ᱫᱟᱨᱮ ᱵᱤᱞᱤ ᱜᱮ ᱦᱳᱠ, ᱠᱟᱹᱴᱤᱡ ᱮᱢ ᱡᱚᱢᱟ ᱟᱨ ᱠᱟᱹᱴᱤᱡ ᱫᱚ ᱩᱱᱤᱢ ᱥᱟᱨᱮᱡ ᱟᱹᱜᱩᱣᱟᱭᱟ᱾" ᱛᱚ ᱱᱚᱜᱼᱚ ᱱᱚᱝᱠᱟ ᱩᱱᱤ ᱠᱚᱲᱟ ᱦᱚᱯᱚᱱᱮ ᱵᱟᱠᱷᱮᱬᱮᱭᱟ᱾ ᱚᱱᱠᱟᱜᱮ ᱩᱱᱤ ᱠᱩᱲᱤ ᱦᱚᱯᱚᱱ ᱦᱚᱸ ᱵᱟᱠᱷᱮᱬᱮᱭᱟ ᱡᱚᱜᱽ ᱢᱟᱺᱡᱷᱤ ᱵᱟᱵᱟ, ᱡᱮ ᱢᱮᱛᱟᱭᱟ, "ᱟᱢ ᱦᱚᱸ ᱢᱟᱹᱭ, ᱛᱤᱦᱤᱧ ᱠᱷᱚᱡ ᱫᱚ ᱱᱩᱭ ᱫᱚ ᱟᱢ ᱡᱟᱶᱟᱭ ᱦᱩᱭᱮᱱᱟ, ᱟᱨ ᱡᱟᱶᱟᱭ ᱢᱮᱱᱛᱮ ᱛᱤᱦᱤᱧ ᱠᱷᱚᱱ ᱫᱚ ᱢᱟᱱᱟᱣᱮᱭᱟ᱾ ᱟᱢ ᱦᱚᱸ ᱛᱚ ᱱᱩᱭ ᱡᱟᱢᱟᱭ ᱡᱟᱦᱟᱸ ᱛᱤᱨᱮ ᱡᱟᱦᱟᱱᱟᱜ ᱜᱮ ᱟᱹᱪᱩ ᱢᱮᱭᱟ ᱥᱮ ᱡᱟᱦᱟᱸ ᱞᱮᱠᱟᱢ ᱟᱹᱭᱠᱟᱹᱣᱟ, ᱡᱟᱶᱟᱭᱟ ᱞᱟᱹᱭ ᱟᱭᱟ᱾ ᱟᱨ ᱡᱟᱦᱟᱸᱛᱮ ᱜᱩᱨᱤᱡ ᱦᱟᱞᱟᱝ, ᱜᱚᱭᱴᱟ ᱦᱟᱞᱟᱝ, ᱥᱟᱦᱟᱱ ᱥᱟᱠᱟᱢ ᱧᱟᱢ ᱠᱚ ᱡᱚᱠᱷᱚᱱᱮᱢ ᱪᱟᱞᱟᱜᱼᱟ ᱱᱮᱭᱟ, ᱛᱚ ᱩᱱ ᱥᱚᱢᱚᱭ ᱡᱟᱦᱟᱱᱟᱜ ᱜᱮᱢ ᱧᱟᱢᱟ, ᱚᱱᱟ ᱫᱚ ᱠᱟᱹᱴᱤᱡ ᱮᱢ ᱡᱚᱢᱟ ᱟᱨ ᱠᱟᱹᱴᱤᱡ ᱫᱚᱢ ᱥᱟᱨᱮᱡ ᱟᱹᱜᱩᱭᱟ ᱟᱨ ᱚᱲᱟᱜ ᱛᱮ ᱟᱹᱜᱩ ᱠᱟᱛᱮ ᱮᱢ ᱮᱢᱟᱭᱟ᱾ ᱛᱚ ᱱᱚᱜᱼᱚ ᱱᱚᱝᱠᱟ ᱠᱟᱛᱮ ᱟᱵᱮᱱ ᱫᱚ ᱛᱤᱦᱤᱧ ᱠᱷᱚᱱ ᱫᱚ ᱡᱩᱜᱽ ᱡᱩᱜᱽ ᱫᱚ ᱛᱟᱦᱮᱱ ᱞᱟᱜᱟᱣ ᱵᱮᱱᱟ ᱟᱨ ᱡᱩᱜᱽ ᱡᱚᱢ ᱞᱟᱜᱟᱣ ᱵᱮᱱᱟ᱾" ᱱᱤᱭᱟᱹ ᱢᱮᱱ ᱠᱟᱛᱮ ᱜᱮ ᱟᱫᱚ ᱩᱱᱠᱤᱱ ᱱᱟᱣᱟ ᱵᱟᱹᱦᱩ ᱡᱟᱶᱟᱭ ᱫᱚᱭ ᱢᱮᱛᱟᱣ ᱠᱤᱱᱟ ᱩᱱᱠᱩ ᱡᱚᱛᱚ 10 ᱡᱚᱱᱟ ᱠᱚ ᱦᱮᱡ ᱥᱮᱴᱮᱨ ᱠᱟᱱ, ᱡᱚᱛᱚ ᱠᱚᱜᱮ ᱰᱚᱵᱚᱜ ᱟᱹᱪᱩᱨ ᱠᱟᱛᱮ ᱟᱫᱚ ᱚᱲᱟᱜ ᱠᱤᱱ ᱵᱚᱞᱚᱭᱮᱱᱟ᱾ ᱟᱫᱚ ᱱᱮᱜᱼᱮ ᱱᱤᱭᱟᱹ ᱠᱟᱱ ᱜᱮᱭᱟ ᱪᱩᱯᱩᱫ ᱠᱷᱟᱹᱡᱟᱹᱲᱤ ᱫᱚ᱾ ᱟᱫᱚ ᱵᱟᱯᱞᱟ ᱨᱮᱭᱟᱜ ᱡᱟ ᱞᱟᱹᱭ ᱠᱮᱜᱼᱟ, ᱛᱚ ᱱᱤᱭᱟᱹ ᱫᱷᱟᱹᱵᱤᱡ ᱠᱟᱱ ᱜᱮᱭᱟ ᱵᱟᱯᱞᱟ ᱫᱚ᱾ ᱟᱨ ᱵᱟᱯᱞᱟ ᱨᱮᱭᱟᱜ ᱟᱹᱨᱤᱪᱟᱹᱞᱤ ᱫᱚ ᱱᱤᱭᱟᱹ ᱠᱚ ᱠᱟᱱ ᱜᱮᱭᱟ᱾ ᱡᱚᱦᱟᱨ᱾